ᱦᱟᱭ, ᱦᱮᱞᱳ, ᱱᱚᱜᱼᱚᱭ ᱯᱮ ᱧᱮᱞᱮᱫ ᱠᱟᱱᱟ, ᱴᱷᱤᱠ ᱜᱮᱭᱟ, ᱠᱮᱢᱨᱟ ᱥᱩᱴᱤᱝ ᱪᱟᱞᱟᱜ ᱠᱟᱱᱟ᱾ ᱱᱩᱭ ᱟᱞᱮ ᱨᱮᱱ ᱠᱮᱢᱨᱟᱢᱮᱱ ᱦᱟᱹᱱᱠᱤᱱ ᱥᱩᱴᱤᱝ ᱪᱟᱞᱟᱜ ᱠᱟᱱᱟ᱾ ᱟᱨ ᱡᱚᱦᱟᱨ ᱜᱮ ᱵᱚᱭᱦᱟ ᱠᱚ, ᱱᱚᱜᱼᱚᱭ ᱛᱟᱦᱞᱮ ᱟᱞᱮ ᱨᱮᱱ ᱰᱟᱱᱥᱟᱨ ᱠᱟᱱ ᱛᱟᱞᱮᱭᱟ ᱱᱩᱭ ᱫᱚ, ᱱᱩᱭ ᱧᱮᱞ ᱴᱷᱤᱠ ᱠᱟᱭ ᱛᱟᱞᱮ ᱯᱮ᱾ ᱟᱨ ᱱᱚᱜᱼᱚᱭ ᱩᱱᱠᱩ ᱦᱟᱱᱛᱮ ᱨᱮ ᱰᱟᱱᱥᱟᱨ ᱠᱚ ᱫᱩᱲᱩᱵ ᱠᱟᱱ ᱛᱟᱞᱮᱭᱟ᱾ ᱛᱟᱦᱞᱮ ᱟᱹᱰᱤ ᱡᱚᱢᱟᱠ ᱥᱚᱢᱟᱠ ᱠᱟᱛᱮ ᱡᱤᱨᱟᱹᱣ ᱵᱟᱲᱟ ᱟᱠᱟᱱᱟ ᱠᱚ ᱱᱩᱠᱩ᱾ ᱡᱤᱨᱟᱹᱣ ᱵᱟᱲᱟ ᱟᱠᱟᱱ ᱱᱩᱠᱩ ᱰᱟᱱᱥᱟᱨ ᱠᱚ᱾ ᱪᱟᱞᱟᱣ, ᱪᱟᱞᱟᱣ᱾ ᱱᱩᱭ ᱛᱟᱞᱮ ᱟᱞᱮ ᱨᱮᱱ ᱟᱨᱚ ᱢᱤᱫᱴᱮᱱ ᱰᱟᱱᱥᱟᱨ, ᱟᱹᱰᱤ ᱵᱮᱥᱴ ᱰᱟᱱᱥᱟᱨ ᱠᱟᱱᱟᱭ᱾ ᱱᱩᱠᱤᱱ ᱛᱟᱞᱮ ᱮᱠᱫᱚᱢ ᱵᱟᱲᱦᱤᱭᱟ ᱛᱮ ᱧᱮᱞ ᱠᱤᱱ ᱛᱟᱞᱮ ᱯᱮ᱾ ᱦᱟᱭ, ᱱᱚᱜᱼᱚᱭ ᱯᱮ ᱧᱮᱞᱮᱫ ᱞᱮ ᱜᱮᱭᱟ, ᱤᱧ ᱢᱚᱱᱳᱡᱽ ᱦᱟᱸᱥᱫᱟ, ᱱᱩᱭ ᱥᱚᱧᱡᱤᱛ ᱥᱚᱨᱮᱱ, ᱟᱨ ᱱᱩᱭ ᱟᱵᱚᱨᱮᱱ ᱠᱮᱢᱨᱟᱢᱮᱱ ᱨᱚᱵᱤ ᱢᱟᱨᱟᱱᱰᱤ, ᱨᱚᱵᱤ ᱫᱟ, ᱡᱩᱵᱟ ᱥᱴᱩᱰᱤᱭᱳ ᱫᱩᱢᱠᱟ ᱠᱷᱚᱱ ᱥᱚᱦᱚᱨ ᱥᱮᱴᱮᱨ ᱠᱟᱱᱟ ᱱᱚᱣᱟ ᱡᱟᱢᱛᱟᱲᱟ ᱨᱮ᱾ ᱟᱨ ᱱᱚᱣᱟ ᱥᱩᱴᱤᱝ ᱫᱚ ᱪᱟᱞᱟᱜ ᱠᱟᱱᱟ ᱱᱚᱣᱟ ᱟᱢᱞᱟ ᱪᱟᱛᱚᱨ ᱯᱩᱞ ᱨᱮ᱾ ᱟᱨ ᱟᱹᱰᱤ ᱵᱟᱲᱦᱤᱭᱟ ᱦᱩᱭᱱᱟ, ᱛᱮᱦᱮᱧ ᱫᱚ ᱞᱟᱥᱴ ᱥᱤᱱ ᱠᱟᱱᱟ᱾ ᱟᱨ ᱱᱚᱣᱟ ᱵᱷᱤᱰᱤᱭᱳ ᱫᱚ ᱱᱩᱭᱟᱜ ᱪᱮᱱᱮᱞ ᱨᱮᱜᱮ ᱧᱟᱢᱚᱜᱼᱟ᱾ ᱦᱮᱸ᱾ ᱧᱮᱞ ᱛᱟᱵᱚᱱ ᱯᱮ᱾ ᱟᱨ ᱱᱟᱣᱟ ᱜᱮ ᱪᱮᱱᱮᱞ, ᱟᱫᱚ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱛᱟᱠᱤ ᱟᱨᱦᱚᱸ ᱢᱚᱡᱽ ᱢᱚᱡᱽ ᱱᱚᱝᱠᱟᱱ ᱵᱷᱤᱰᱤᱭᱳ ᱵᱮᱱᱟᱣᱟ᱾